ᱥᱟᱱᱟᱢ ᱠᱚᱜᱮ ᱥᱟᱹᱜᱩᱱ ᱥᱤᱸᱜᱟᱹᱲ᱾ ᱱᱟᱣᱟ ᱵᱷᱤᱰᱤᱭᱳ ᱟᱛᱮᱧ ᱥᱮᱴᱮᱨ ᱟᱠᱟᱱᱟ ᱟᱯᱮ ᱠᱚ ᱛᱟᱞᱟᱨᱮ᱾ ᱟᱨ ᱛᱮᱦᱮᱧ ᱫᱚ ᱵᱷᱩᱵᱚᱱᱮᱥᱚᱨ ᱨᱮᱱᱟᱜ ᱵᱩᱠ ᱯᱷᱮᱭᱟᱨ ᱨᱮ ᱡᱚᱛᱚ ᱞᱮ ᱦᱮᱡ ᱟᱠᱟᱱᱟ᱾ ᱟᱨ ᱱᱚᱛᱮ ᱵᱟᱯᱤ ᱫᱟ ᱵᱳᱭ, ᱡᱟᱦᱟᱸ ᱫᱚ ᱱᱤᱭᱟᱹ ᱫᱷᱟᱣ 2023 ᱡᱩᱵᱟ ᱨᱮ ᱧᱟᱢ ᱠᱮᱫᱟᱭ᱾ ᱧᱮᱞ ᱛᱟᱵᱚᱱ ᱯᱮ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱛᱮ᱾ ᱟᱨ ᱱᱚᱜᱼᱚᱭ ᱵᱟᱥ ᱛᱮᱞᱮ ᱥᱮᱱ ᱟᱠᱟᱱᱟ, ᱨᱟᱢ ᱢᱚᱱᱫᱤᱨ ᱥᱩᱨ ᱨᱮᱞᱮ ᱟᱬᱜᱚ ᱟᱠᱟᱱᱟ᱾ ᱩᱱᱫᱤᱱ ᱤᱧ ᱟᱸᱡᱚᱢ ᱟᱠᱟᱫᱟ ᱨᱟᱢ ᱢᱚᱱᱫᱤᱨ ᱨᱮᱱᱟᱜ ᱠᱟᱛᱷᱟ, ᱟᱫᱚ ᱛᱮᱦᱮᱧ ᱫᱚ ᱥᱩᱨ ᱠᱷᱚᱱᱟᱜ ᱤᱧ ᱧᱮᱞ ᱠᱮᱫᱟ᱾ ᱱᱤᱛᱚᱜ ᱫᱚ ᱚᱸᱰᱮ ᱛᱟᱲᱟᱢ ᱠᱟᱛᱮ ᱞᱮ ᱪᱟᱞᱟᱜᱼᱟ᱾ ᱡᱟᱦᱟᱸᱭ ᱠᱚᱯᱮ ᱦᱤᱡᱩᱜᱼᱟ, ᱱᱚᱸᱰᱮ ᱨᱟᱢ ᱢᱚᱱᱫᱤᱨ ᱨᱮᱯᱮ ᱟᱬᱜᱚᱱᱟ᱾ ᱨᱟᱢ ᱢᱚᱱᱫᱤᱨ ᱠᱷᱚᱱ ᱠᱟᱹᱴᱤᱡ ᱥᱟᱦᱟ ᱧᱚᱜ ᱨᱮ 11 ᱱᱚᱢᱵᱚᱨ ᱵᱟᱥ ᱛᱮᱯᱮ ᱦᱮᱡ ᱞᱮᱱᱠᱷᱟᱱ ᱫᱚ ᱨᱟᱢ ᱢᱚᱱᱫᱤᱨ ᱨᱮ ᱟᱬᱜᱚ ᱦᱩᱭᱩᱜᱼᱟ᱾ ᱧᱮᱞ ᱛᱟᱵᱚᱱ ᱯᱮ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱛᱮ᱾ ᱱᱚᱜᱼᱚᱭ ᱱᱤᱛᱚᱜ ᱡᱷᱚᱛᱚ ᱛᱟᱲᱟᱢ ᱠᱟᱛᱮ ᱞᱮ ᱪᱟᱞᱟᱜ ᱠᱟᱱᱟ᱾ ᱟᱨ ᱟᱹᱰᱤ ᱮᱨᱤᱭᱟ ᱵᱮᱥ ᱛᱮ ᱱᱚᱣᱟ ᱵᱳᱭ ᱢᱮᱞᱟ ᱫᱚ ᱢᱟᱱᱮ ᱫᱩᱲᱩᱵ ᱟᱠᱟᱱᱟ᱾ ᱥᱩᱫᱷᱩ ᱵᱳᱭ ᱢᱮᱞᱟ ᱢᱚᱛᱚ ᱫᱚ ᱵᱟᱹᱱᱩᱜᱼᱟ, ᱚᱸᱰᱮ ᱟᱹᱰᱤ ᱨᱚᱠᱚᱢ ᱢᱮᱱᱟᱜᱼᱟ, ᱮᱜᱽᱨᱤᱠᱟᱞᱪᱟᱨ ᱠᱚᱨᱮᱱᱟᱜ, ᱟᱨᱚ ᱱᱚᱝᱠᱟ ᱢᱮᱰᱤᱥᱤᱱ ᱠᱚᱨᱮᱱᱟᱜ᱾ ᱟᱨ ᱱᱚᱜᱼᱚᱭ ᱯᱮ ᱧᱮᱞ ᱫᱟ ᱞᱟᱛᱟᱨ ᱨᱮ ᱡᱟᱦᱟᱸ ᱟᱴᱮᱫ ᱟᱠᱟᱱᱟ, ᱚᱱᱟ ᱫᱚ ᱚᱱᱟ ᱡᱟᱦᱟᱸ ᱟᱞᱩ ᱵᱚᱥᱛᱟ, ᱚᱱᱟ ᱟᱞᱩ ᱵᱚᱥᱛᱟ ᱠᱚ ᱟᱴᱮᱫ ᱟᱠᱟᱫᱟ, ᱡᱮ ᱜᱨᱤᱱ ᱠᱟᱞᱟᱨ ᱨᱮᱱᱟᱜ ᱟᱞᱩ ᱵᱚᱥᱛᱟ᱾ ᱠᱤᱨᱤᱧ ᱟᱠᱟᱫ ᱵᱟᱝ᱾ ᱱᱚᱜᱼᱚᱭ ᱱᱤᱛᱚᱜ ᱫᱚ ᱞᱮ ᱨᱩᱣᱟᱹᱲ ᱞᱟᱹᱜᱤᱫᱼᱟ᱾ ᱟᱨᱦᱚᱸ ᱨᱟᱢ ᱢᱚᱱᱫᱤᱨ ᱥᱩᱨ ᱨᱮᱞᱮ ᱦᱮᱡ ᱟᱠᱟᱱᱟ, ᱵᱟᱥ ᱞᱮ ᱥᱟᱵ ᱞᱟᱹᱜᱤᱫᱼᱟ᱾ ᱟᱨ ᱵᱷᱤᱛᱤᱨ ᱫᱚ ᱵᱟᱞᱮ ᱵᱚᱞᱚᱱᱟ ᱵᱚᱞᱛᱮ, ᱢᱟᱱᱮ ᱴᱟᱭᱤᱢ ᱠᱚ ᱵᱟᱹᱱᱩᱜᱼᱟ᱾ ᱟᱹᱰᱤ ᱦᱚᱲ ᱦᱳᱥᱴᱮᱞ ᱠᱷᱚᱱᱟᱜ ᱠᱚ ᱦᱮᱡ ᱟᱠᱟᱱᱟ, ᱩᱱᱠᱩ ᱠᱚ ᱦᱟᱸᱜ ᱴᱷᱤᱠ ᱴᱟᱭᱤᱢ ᱨᱮ ᱵᱚᱞᱚ ᱦᱩᱭᱩᱜ ᱛᱟᱠᱚᱣᱟ᱾ ᱱᱚᱰᱮ ᱢᱤᱫᱴᱮᱱ ᱵᱷᱟᱜᱮᱧ ᱵᱩᱡᱽ ᱠᱮᱫᱟ, ᱢᱟᱱᱮ ᱡᱩᱛᱟᱹ ᱫᱚᱦᱚ ᱨᱮᱱᱟᱜ ᱫᱚᱠᱟᱱ ᱢᱮᱱᱟᱜᱼᱟ ᱟᱨᱠᱤ, ᱡᱟᱦᱟᱸᱭ ᱠᱚᱜᱮ ᱠᱚ ᱵᱚᱞᱚᱱ ᱠᱟᱱᱟ, ᱪᱟᱞᱟᱜ ᱠᱟᱱᱟ ᱠᱚ, ᱚᱸᱰᱮ ᱡᱩᱛᱟᱹ ᱫᱚᱦᱚ ᱜᱟᱱᱚᱜᱼᱟ᱾ ᱵᱮᱥ ᱵᱷᱟᱜᱮ ᱥᱤᱥᱴᱮᱢ ᱟᱠᱟᱫᱟ ᱠᱚ, ᱡᱟᱦᱟᱸᱭ ᱠᱚ ᱯᱮ ᱦᱮᱡ ᱞᱮᱱᱠᱷᱟᱱ ᱠᱳᱱᱳ ᱚᱥᱩᱵᱤᱫᱷᱟ ᱜᱮ ᱵᱟᱝ᱾ ᱟᱨ ᱱᱚᱜᱼᱚᱭ ᱵᱷᱩᱵᱚᱱᱮᱥᱥᱚᱨ ᱵᱩᱠ ᱯᱷᱮᱭᱟᱨ ᱨᱮ ᱪᱟᱞᱟᱣ ᱠᱟᱛᱮ ᱟᱨ ᱪᱮᱫ ᱵᱳᱭ ᱠᱚᱧ ᱦᱟᱛᱟᱣ ᱠᱮᱫᱟ, ᱚᱱᱟ ᱠᱚᱧ ᱩᱫᱩᱜ ᱟᱯᱮ ᱠᱟᱱᱟ᱾ ᱱᱚᱜᱼᱚᱭ ᱱᱚᱰᱮ ᱢᱤᱫᱴᱮᱱᱤᱧ ᱦᱟᱛᱟᱣ ᱠᱟᱫᱟ, ᱡᱟᱦᱟᱸ ᱫᱚ ᱰᱚᱠᱴᱚᱨ ᱵᱟᱵᱟ ᱥᱟᱦᱮᱵᱽ ᱟᱢᱵᱮᱫᱠᱚᱨᱟᱜ ᱡᱤᱵᱚᱱᱤ, ᱩᱱᱤ ᱤᱫᱤ ᱠᱟᱛᱮ ᱢᱤᱫᱴᱟᱝ ᱚᱞ ᱢᱮᱱᱟᱜᱼᱟ, ᱚᱱᱟᱧ ᱦᱟᱛᱟᱣ ᱠᱟᱫᱟ᱾ ᱚᱞ ᱟᱠᱟᱫᱟ ᱠᱚ, ᱴᱨᱟᱱᱥᱞᱮᱴᱮᱰ ᱵᱟᱭ ᱟᱥᱟ ᱰᱮᱢᱮᱞ᱾ ᱟᱨᱦᱚᱸᱧ ᱦᱟᱛᱟᱣ ᱠᱟᱫᱟ Human Rights, question and answer ᱨᱮᱱᱟᱜ ᱠᱟᱱᱟ ᱱᱚᱣᱟ ᱫᱚ, ᱦᱤᱭᱩᱢᱮᱱ ᱨᱟᱭᱤᱴᱥ ᱤᱫᱤ ᱠᱟᱛᱮ᱾ ᱟᱨ ᱢᱤᱫᱴᱮᱱ ᱤᱱᱴᱟᱨᱮᱥᱴᱤᱝ, ᱠᱩᱥᱤᱭᱟᱫᱤᱧ ᱱᱚᱰᱮ, ᱥᱟᱹᱨᱤ ᱛᱚ ᱢᱤᱫᱴᱮᱱ, ᱡᱟᱭᱦᱳᱠ, ᱮᱢᱱᱤ ᱡᱟᱦᱟᱸ ᱢᱮᱞᱟ ᱠᱚ ᱦᱩᱭᱩᱜᱼᱟ ᱟᱨᱠᱤ, ᱡᱟᱦᱟᱸ ᱫᱚ ᱯᱷᱮᱭᱟᱨ ᱠᱚ ᱟᱨᱠᱤ, ᱢᱮᱞᱟ ᱠᱚ ᱦᱩᱭᱩᱜᱼᱟ, ᱚᱱᱟ ᱠᱚᱨᱮ ᱟᱹᱰᱤ ᱜᱟᱱ ᱜᱮ ᱡᱮᱢᱚᱱ 5 ᱴᱟᱠᱟ ᱨᱮᱱᱟᱜ, 10 ᱴᱟᱠᱟ ᱨᱮᱱᱟᱜ, ᱥᱮ 20 ᱴᱟᱠᱟ ᱨᱮᱱᱟᱜ ᱱᱚᱝᱠᱟ ᱡᱟᱦᱟᱸ ᱪᱷᱟᱹᱲ, ᱢᱟᱱᱮ ᱪᱷᱟᱹᱲ ᱠᱚ ᱧᱟᱢᱚᱜᱼᱟ, ᱱᱚᱝᱠᱟᱱᱟᱜ ᱫᱚᱠᱟᱱ ᱠᱚ ᱧᱟᱢᱚᱜᱼᱟ᱾ ᱚᱱᱠᱟᱜᱮ ᱱᱚᱰᱮ ᱢᱤᱫᱴᱮᱱ ᱤᱱᱴᱟᱨᱮᱥᱴᱤᱝ ᱢᱟᱱᱮ ᱵᱤᱥᱚᱭᱤᱧ ᱧᱮᱞ ᱠᱮᱫᱟ᱾ ᱱᱚᱣᱟ ᱞᱟᱦᱟ ᱨᱮᱦᱚᱸ ᱤᱧ ᱫᱚ ᱛᱮᱢᱚᱱ ᱮᱠᱴᱟ ᱤᱭᱟᱹ ᱫᱚ ᱵᱟᱹᱧ ᱪᱟᱞᱟᱣ ᱠᱟᱱᱟ, ᱡᱟᱦᱟᱸ ᱠᱚᱨᱮᱧ ᱪᱟᱞᱟᱣ ᱠᱟᱱᱟ ᱚᱱᱟ ᱠᱚᱨᱮ ᱫᱚᱧ ᱧᱮᱞ ᱠᱟᱫᱟ ᱡᱮ ᱚᱱᱠᱟ ᱫᱚ ᱵᱟᱝ ᱧᱟᱢ ᱟᱠᱟᱱᱟ᱾ ᱛᱚ ᱱᱚᱰᱮᱧ ᱧᱮᱞ ᱠᱮᱫᱟ ᱡᱮ ᱵᱷᱩᱵᱚᱱᱮᱥᱥᱚᱨ ᱨᱮ ᱢᱤᱫᱴᱮᱱ, ᱡᱮ ᱡᱟᱦᱟᱸ ᱫᱚ 15 ᱴᱟᱠᱟ ᱛᱮ ᱠᱷᱟᱛᱟ ᱧᱟᱢᱚᱜ ᱠᱟᱱᱟ ᱚᱞ ᱵᱟᱠᱷᱨᱟ, ᱟᱨ ᱡᱟᱦᱟᱸ ᱫᱚ 50 ᱴᱟᱠᱟ ᱛᱮ ᱡᱟᱦᱟᱸ ᱫᱚ ᱵᱚᱦᱤ ᱧᱟᱢᱚᱜ ᱠᱟᱱᱟ, ᱵᱳᱭ, ᱚᱸᱰᱮ ᱫᱚ ᱤᱝᱞᱤᱥ, ᱛᱟᱨᱯᱚᱨᱮ ᱦᱤᱱᱫᱤ, ᱱᱚᱝᱠᱟ ᱟᱭᱢᱟ ᱜᱚᱴᱟᱝ ᱡᱟᱦᱟᱸ ᱞᱮᱠᱟᱱᱟᱜ ᱜᱮ ᱟᱨᱠᱤ, ᱤᱝᱞᱤᱥ ᱦᱤᱱᱫᱤ ᱜᱮ ᱡᱟᱹᱥᱛᱤ ᱢᱮᱱᱟᱜ ᱟᱠᱟᱫᱟ᱾ ᱛᱚ ᱪᱮᱫ ᱵᱳᱭ ᱠᱚᱧ ᱦᱟᱛᱟᱣ ᱠᱟᱫᱟ 50 ᱴᱟᱠᱟ ᱛᱮ, ᱩᱫᱩᱜ ᱟᱵᱚᱱ ᱠᱟᱱᱟ᱾ ᱱᱚᱰᱮ ᱫᱚ ᱱᱚᱣᱟ ᱠᱚᱫᱚ 50 ᱴᱟᱠᱟ ᱨᱮᱱᱟᱜ, ᱦᱮᱸ ᱥᱮ, ᱢᱟᱱᱮ ᱢᱤᱢᱤᱫᱴᱮᱱ 50 ᱴᱟᱠᱟ᱾ ᱢᱤᱫᱴᱮᱱ, ᱱᱚᱣᱟ ᱫᱚ ᱢᱤᱫᱴᱮᱱ ᱱᱚᱵᱮᱞ ᱯᱩᱛᱷᱤ ᱠᱟᱱᱟ᱾ ᱦᱩᱭᱤᱞᱥ ᱚᱯᱷ ᱩᱭᱤᱥ᱾ ᱟᱨ ᱱᱚᱜᱼᱚᱭ ᱢᱤᱫᱴᱮᱱ, ᱱᱚᱣᱟ ᱠᱚᱫᱚ ᱡᱷᱚᱛᱚ 50 ᱴᱟᱠᱟ᱾ ᱵᱷᱟᱜᱮ ᱵᱷᱟᱜᱮ ᱵᱳᱭ ᱢᱮᱱᱟᱜᱼᱟ, ᱥᱮᱠᱥᱯᱤᱭᱟᱨ ᱨᱮᱱᱟᱜ ᱦᱚᱸ ᱵᱷᱟᱜᱮ ᱵᱷᱟᱜᱮ ᱵᱳᱭ ᱢᱮᱱᱟᱜᱼᱟ᱾ ᱢᱤᱫᱴᱮᱱ ᱤᱧ ᱦᱟᱛᱟᱣ ᱠᱮᱜᱼᱟ, ᱠᱟᱨᱚᱱ ᱱᱤᱛᱚᱜ ᱫᱚ ᱮᱢᱱᱤ ᱜᱮ ᱟᱹᱰᱤ ᱠᱤᱪᱷᱩ ᱨᱮ ᱫᱚᱨᱠᱟᱨᱚᱜ ᱠᱟᱱᱟ᱾ ᱟᱨ ᱢᱤᱫᱴᱮᱱ ᱱᱚᱞᱮᱡᱽ ᱦᱟᱛᱟᱣ ᱠᱚᱨᱛᱮ ᱜᱮᱞᱮ ᱡᱮᱞᱮᱠᱟ ᱵᱟᱭᱨᱮ ᱡᱚᱜᱚᱛ ᱠᱷᱚᱱᱟᱜ ᱫᱚᱨᱠᱟᱨ, ᱚᱱᱠᱟᱜᱮ ᱯᱩᱛᱷᱤ ᱯᱚᱛᱚᱵ ᱠᱚᱦᱚᱸ ᱫᱚᱨᱠᱟᱨ᱾ ᱟᱵᱚ ᱫᱚ ᱥᱚᱪᱚᱨᱟᱪᱚᱨ ᱪᱤᱠᱟᱹᱭᱟᱵᱚᱱ? ᱥᱩᱫᱷᱩ ᱱᱤᱡᱮᱨᱟᱜ ᱜᱮᱵᱚᱱ ᱦᱟᱛᱟᱣᱟ, ᱢᱟᱱᱮ ᱟᱫᱟᱨᱥ ᱞᱤᱴᱟᱨᱮᱪᱟᱨ ᱨᱮᱱᱟᱜ ᱦᱚᱸ ᱫᱚᱨᱠᱟᱨ ᱠᱟᱱᱟ, ᱵᱟᱝᱠᱷᱟᱱ ᱫᱚ ᱥᱩᱫᱷᱩ ᱢᱟᱛᱨᱚ ᱯᱩᱛᱷᱤᱜᱚᱛᱚ ᱜᱮᱭᱟᱱ ᱛᱮᱫᱚ ᱪᱮᱫ ᱦᱚᱸ ᱵᱟᱝ ᱦᱩᱭᱩᱜᱼᱟ᱾ ᱟᱨ ᱱᱚᱜᱼᱚᱭ ᱯᱩᱛᱷᱤ ᱥᱟᱶᱛᱮ ᱚᱸᱰᱮ ᱧᱟᱢᱚᱜ ᱠᱟᱱ ᱛᱟᱦᱮᱱᱟ, ᱱᱚᱣᱟ ᱫᱚ 100 ᱴᱟᱠᱟ, 100 ᱴᱟᱠᱟ ᱛᱮ ᱫᱷᱩᱯ ᱯᱮᱠᱮᱴ ᱤᱧ ᱧᱟᱢ ᱠᱟᱜᱼᱟ᱾ ᱟᱫᱚ ᱞᱟᱹᱠᱛᱤᱜ ᱠᱟᱱ ᱜᱮᱭᱟ ᱥᱮ, ᱚᱱᱟᱛᱮ ᱦᱟᱛᱟᱣ ᱠᱟᱜ ᱟᱹᱧ ᱫᱷᱩᱯ ᱯᱮᱠᱮᱴ᱾ ᱟᱨᱦᱚᱸ ᱪᱮᱫ ᱠᱚᱧ ᱦᱟᱛᱟᱣ ᱠᱟᱫᱟ? ᱱᱚᱜᱼᱚᱭ ᱡᱟᱦᱟᱸᱧ ᱞᱟᱹᱭᱮᱫ ᱛᱟᱦᱮᱱᱟ, ᱱᱚᱰᱮ ᱞᱟᱹᱠᱛᱤ ᱡᱟᱹᱱᱤᱡ ᱫᱚ ᱱᱚᱣᱟ ᱠᱚᱜᱮ ᱟᱹᱰᱤ ᱜᱮ ᱞᱟᱹᱠᱛᱤ ᱡᱟᱹᱱᱤᱡ ᱠᱟᱱᱟ᱾ ᱟᱨ ᱱᱚᱰᱮ ᱛᱩᱨᱩᱭ ᱜᱚᱴᱟᱝ ᱢᱮᱱᱟᱜᱼᱟ, ᱢᱤᱫ, ᱵᱟᱨ, ᱯᱮ, ᱯᱩᱱ, ᱛᱩᱨᱩᱭ᱾ ᱛᱩᱨᱩᱭ, ᱡᱷᱚᱛᱚ ᱦᱚᱲ ᱛᱩᱨᱩᱭ ᱜᱚᱴᱟᱝ ᱠᱟᱛᱮ ᱜᱮᱞᱮ ᱦᱟᱛᱟᱣ ᱠᱟᱜᱼᱟ᱾ ᱡᱟᱦᱟᱸ ᱛᱤᱱᱟᱹᱜ ᱞᱮ ᱪᱟᱞᱟᱣ ᱞᱮᱱᱟ᱾ ᱟᱨ ᱱᱚᱣᱟ ᱠᱚᱫᱚ ᱢᱟᱱᱮ ᱤᱭᱟᱹ ᱠᱟᱱᱟ, ᱠᱷᱟᱛᱟ ᱠᱟᱱᱟ ᱥᱮ᱾ ᱱᱚᱜᱼᱚᱭ 15 ᱴᱟᱠᱟ᱾ ᱛᱮᱦᱮᱧ ᱫᱚᱠᱚ ᱠᱟᱹᱴᱤᱡ ᱠᱚ ᱡᱟᱹᱥᱛᱤ ᱠᱟᱜᱼᱟ, ᱵᱟᱝᱠᱷᱟᱱ ᱫᱚᱠᱚ ᱞᱟᱹᱭᱮᱫ ᱛᱟᱦᱮᱱᱟ ᱡᱮ 10 ᱴᱟᱠᱟ ᱛᱮ, 10 ᱴᱟᱠᱟ ᱛᱮᱦᱚᱸ ᱠᱚ ᱮᱢᱚᱜ ᱠᱟᱱ ᱛᱟᱦᱮᱱᱟ, 10 ᱴᱟᱠᱟ᱾ ᱟᱨ 5 ᱴᱟᱠᱟ ᱵᱟᱞᱟ ᱦᱚᱸ ᱛᱟᱦᱮᱸ ᱠᱟᱱᱟ, ᱟᱫᱚ ᱚᱠᱟ ᱥᱮᱫ ᱪᱚ ᱯᱟᱞᱮᱱ ᱛᱟᱦᱮᱸ ᱠᱟᱱ ᱜᱮ᱾ ᱟᱞᱮ ᱫᱚ ᱱᱚᱣᱟ 15 ᱴᱟᱠᱟ ᱛᱮ, ᱡᱟᱦᱟᱸ ᱫᱚ 10 ᱴᱟᱠᱟ ᱨᱮᱱᱟᱜ ᱜᱮ, 15 ᱴᱟᱠᱟ ᱛᱮᱞᱮ ᱦᱟᱛᱟᱣ ᱠᱟᱜᱼᱟ᱾ ᱤᱧ ᱫᱚ ᱱᱚᱣᱟ ᱦᱟᱛᱟᱣ ᱠᱟᱛᱮ ᱟᱨᱚ ᱡᱟᱹᱥᱛᱤᱧ ᱨᱟᱹᱥᱠᱟᱹᱭᱮᱱᱟ᱾ ᱟᱨ ᱱᱚᱣᱟ ᱠᱚ ᱵᱳᱭ ᱡᱮ 50 ᱴᱟᱠᱟ ᱛᱮ, ᱢᱟᱱᱮ ᱵᱮᱥ ᱵᱷᱟᱜᱮ ᱵᱷᱟᱜᱮ ᱵᱳᱭ ᱠᱚ, ᱱᱚᱣᱟ ᱞᱮ ᱡᱟᱹᱱᱤ᱾ ᱟᱨ ᱪᱮᱫ ᱤᱧ ᱦᱟᱛᱟᱣ ᱠᱟᱫᱟ? ᱟᱨᱦᱚᱸᱧ ᱦᱟᱛᱟᱣ ᱠᱟᱫᱟ ᱱᱚᱜᱼᱚᱭ ᱱᱚᱣᱟ ᱫᱚᱯᱮ ᱵᱩᱡᱽ ᱫᱟᱲᱮᱭᱟᱜ ᱠᱟᱱᱟ, ᱥᱨᱤᱯᱚᱛᱤ ᱜᱚᱢᱠᱮᱭᱟᱜ ᱵᱳᱭ᱾ ᱦᱟᱸᱰᱮ ᱱᱟᱰᱮ ᱠᱷᱚᱱ ᱯᱟᱲᱦᱟᱣ ᱦᱩᱭᱩᱜ ᱠᱟᱱ ᱛᱟᱦᱮᱱᱟ, ᱟᱫᱚᱧ ᱞᱟᱹᱭᱫᱟ ᱤᱧ ᱦᱚᱸᱧ ᱦᱟᱛᱟᱣ ᱞᱮᱜᱮ᱾ ᱤᱧ ᱦᱟᱛᱟᱣ ᱠᱮᱜᱼᱟ ᱱᱩᱱᱫᱤᱱ ᱯᱚᱨᱮ, ᱦᱟᱸᱰᱮ ᱱᱟᱰᱮ ᱠᱷᱚᱱ ᱜᱮ ᱯᱟᱲᱦᱟᱣ ᱦᱩᱭᱩᱜ ᱠᱟᱱ ᱛᱟᱦᱮᱱᱟ᱾ ᱟᱨ ᱤᱧ ᱦᱟᱛᱟᱣ ᱠᱮᱜᱼᱟ ᱱᱚᱜᱼᱚᱭ ᱪᱟᱨᱩᱞᱟᱞ ᱢᱩᱠᱷᱟᱨᱡᱤᱭᱟᱜ ᱫᱟ ᱥᱟᱱᱛᱟᱞ᱾ ᱟᱥᱚᱞᱮ ᱟᱨᱦᱚᱸ ᱡᱟᱦᱟᱸ ᱵᱳᱭ ᱠᱚ ᱢᱮᱱᱟᱜᱼᱟ, ᱢᱤᱥᱚᱱᱟᱨᱤ ᱠᱚᱣᱟᱜ ᱵᱳᱭ ᱠᱚ ᱦᱟᱛᱟᱣ ᱥᱟᱱᱟ, ᱯᱟᱲᱦᱟᱣ ᱥᱟᱱᱟ, ᱵᱟᱴ ᱵᱩᱡᱽ ᱫᱟᱲᱮᱭᱟᱜ ᱠᱟᱱ ᱜᱮᱭᱟ ᱯᱮ, ᱴᱟᱠᱟ ᱠᱟᱹᱣᱰᱤ ᱠᱚᱨᱮᱱᱟᱜ ᱵᱮᱯᱟᱨ ᱢᱮᱱᱟᱜ ᱟᱠᱟᱫᱟ᱾ ᱚᱱᱟᱧ ᱦᱟᱛᱟᱣ ᱠᱟᱜᱼᱟ᱾ ᱟᱨ ᱱᱚᱜᱼᱚᱭ ᱥᱟᱱᱛᱟᱲᱤ ᱥᱟᱶᱦᱮᱫ ᱨᱮᱭᱟᱜ ᱱᱟᱜᱟᱢ᱾ ᱫᱚᱢᱚᱭᱚᱱᱛᱤ ᱵᱮᱥᱨᱟ᱾ ᱱᱚᱜᱼᱚᱭ ᱱᱚᱣᱟ ᱠᱚ ᱦᱟᱛᱟᱣ ᱦᱩᱭ ᱠᱟᱱᱟ, ᱱᱚᱣᱟ ᱠᱚ ᱵᱳᱭ ᱠᱚ᱾ ᱱᱚᱣᱟ ᱠᱚᱧ ᱥᱟᱢᱴᱟᱣ ᱠᱟᱛᱮᱧ ᱫᱚᱦᱚᱭᱟ᱾ ᱟᱨ ᱚᱲᱟᱜ ᱠᱷᱚᱱ ᱡᱷᱚᱛᱚ ᱵᱳᱭ ᱠᱚ ᱟᱹᱜᱩ ᱵᱟᱝ ᱦᱩᱭ ᱠᱟᱱᱟ, ᱚᱱᱟ ᱠᱚᱦᱚᱸ ᱟᱹᱜᱩ ᱦᱩᱭᱩᱜᱼᱟ ᱵᱟᱹᱭ ᱵᱟᱹᱭᱛᱮ᱾ ᱢᱤᱫ ᱫᱷᱟᱣ ᱨᱮ ᱩᱱᱟᱹᱜ ᱜᱟᱱ ᱵᱟᱝ ᱦᱮᱡ ᱞᱮᱱᱟ, ᱚᱱᱟ ᱠᱷᱟᱹᱛᱤᱨ ᱛᱮ ᱯᱚᱨᱮ ᱯᱚᱨᱮᱛᱮ ᱟᱹᱜᱩ ᱦᱩᱭᱩᱜᱼᱟ᱾ ᱟᱹᱰᱤᱜᱟᱱ ᱵᱳᱭ ᱠᱚ ᱡᱷᱚᱛᱚ ᱜᱮ ᱢᱮᱱᱟᱜ ᱟᱠᱟᱫᱟ ᱞᱟᱹᱭ ᱞᱮᱠᱷᱟᱱ᱾ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱯᱚᱨᱮᱛᱮ ᱢᱤᱫᱴᱮᱱ ᱱᱟᱣᱟ ᱵᱷᱤᱰᱤᱭᱳ ᱟᱛᱮᱧ ᱥᱮᱴᱮᱨᱚᱜᱼᱟ᱾ ᱢᱟ ᱥᱟᱱᱟᱢ ᱠᱚᱜᱮ ᱥᱟᱹᱜᱩᱱ ᱧᱤᱫᱟᱹ᱾